ᱴᱷᱤᱠ ᱜᱮᱭᱟ, ᱛᱮᱦᱮᱧᱟᱜ ᱱᱚᱣᱟ ᱡᱟᱦᱮᱨ ᱫᱩᱲᱩᱵ ᱨᱮ ᱥᱮᱴᱮᱨ ᱟᱠᱟᱱ ᱥᱟᱱᱟᱢ ᱜᱚᱜᱚ, ᱵᱟᱵᱟ ᱟᱨ ᱵᱚᱭᱦᱟ ᱢᱤᱥᱨᱟ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱫᱩᱞᱟᱹᱲ ᱡᱚᱦᱟᱨ᱾ ᱟᱫᱚ ᱛᱮᱦᱮᱧᱟᱜ ᱱᱚᱣᱟ ᱡᱟᱦᱮᱨ ᱫᱩᱲᱩᱵ ᱨᱮ ᱡᱟᱦᱟᱸ ᱛᱤᱱᱟᱹᱜ ᱵᱚᱱ ᱥᱮᱴᱮᱨ ᱠᱟᱱ, ᱛᱮᱦᱮᱧ ᱢᱤᱫ ᱵᱟᱨ ᱠᱟᱛᱷᱟ ᱟᱯᱮ ᱛᱟᱞᱟᱨᱤᱧ ᱞᱟᱹᱭᱟ, ᱡᱟᱦᱟᱸ ᱠᱚᱫᱚ ᱟᱵᱚ ᱱᱟᱥᱮᱭᱟᱜ ᱡᱟᱦᱮᱨ ᱫᱩᱲᱩᱵ ᱥᱟᱞᱟᱜ ᱛᱮ ᱟᱵᱚ ᱥᱚᱢᱟᱡᱽ, ᱫᱷᱚᱨᱚᱢ, ᱡᱟᱹᱛᱤ ᱚᱠᱟ ᱞᱮᱠᱟᱛᱮ ᱵᱟᱧᱪᱟᱜ ᱛᱟᱵᱚᱱᱟ, ᱞᱟᱦᱟᱜ ᱛᱟᱵᱚᱱᱟ, ᱥᱟᱞᱟᱜ ᱛᱮ ᱡᱟᱦᱟᱸᱭ ᱜᱤᱫᱽᱨᱟᱹ ᱠᱚ ᱢᱮᱱᱟᱜ ᱠᱚᱣᱟ, ᱱᱩᱠᱩ ᱚᱞᱚᱜ ᱯᱟᱲᱦᱟᱣ ᱛᱮ ᱚᱠᱟ ᱞᱮᱠᱟ ᱛᱮᱠᱚ ᱞᱟᱦᱟᱜᱼᱟ, ᱱᱚᱣᱟ ᱠᱚᱨᱮᱱᱟᱜ ᱜᱟᱞᱢᱟᱨᱟᱣ ᱨᱮᱱᱟᱜ ᱞᱟᱹᱠᱛᱤ ᱢᱮᱱᱟᱜᱼᱟ᱾ ᱥᱟᱞᱟᱜ ᱛᱮ ᱚᱠᱟ ᱞᱮᱠᱟᱛᱮ ᱟᱵᱚᱣᱟᱜ ᱥᱚᱢᱟᱡᱽ ᱨᱮᱱ ᱦᱚᱲ ᱚᱠᱟ ᱞᱮᱠᱟᱛᱮ ᱡᱩᱢᱤᱫ ᱵᱚᱱ ᱛᱟᱦᱮᱱᱟ, ᱟᱨᱦᱚᱸ ᱟᱵᱚᱣᱟᱜ ᱡᱟᱦᱟᱸ ᱚᱫᱷᱤᱠᱟᱨ, ᱡᱟᱹᱛᱤ, ᱫᱷᱚᱨᱚᱢ, ᱤᱡᱽᱡᱚᱛ ᱟᱵᱟᱫᱤ, ᱱᱩᱠᱨᱤ ᱪᱟᱹᱠᱨᱤ ᱵᱟᱧᱪᱟᱣ ᱨᱮᱱᱟᱜ ᱡᱟᱦᱟᱸ ᱦᱚᱠ ᱦᱮᱱᱟᱜ ᱛᱟᱵᱚᱱᱟ, ᱥᱚᱨᱠᱟᱨ ᱴᱷᱮᱱ ᱠᱷᱚᱱ ᱟᱵᱚ ᱧᱟᱢ ᱨᱮᱱᱟᱜ ᱢᱮᱱᱟᱜᱼᱟ, ᱱᱚᱣᱟ ᱠᱚ ᱚᱠᱟ ᱞᱮᱠᱟ ᱛᱮᱵᱚᱱ ᱧᱟᱢᱟ, ᱵᱟᱧᱪᱟᱣ ᱟᱵᱚᱱ, ᱱᱚᱣᱟ ᱠᱚᱨᱮᱱᱟᱜ ᱦᱚᱸ ᱜᱟᱞᱢᱟᱨᱟᱣ ᱞᱮᱠ ᱢᱮᱱᱟᱜᱼᱟ, ᱞᱟᱹᱠᱛᱤ ᱢᱮᱱᱟᱜᱼᱟ᱾ ᱟᱨ ᱵᱟᱠᱷᱟᱡ ᱫᱚ ᱚᱠᱟ ᱨᱮᱵᱚᱱ ᱜᱟᱞᱢᱟᱨᱟᱜᱼᱟ? ᱡᱮᱢᱚᱱ ᱠᱩᱞᱦᱤ ᱫᱩᱲᱩᱵ ᱨᱮᱢ ᱪᱟᱞᱟᱣ ᱞᱮᱱᱠᱷᱟᱡ ᱢᱟ ᱚᱸᱰᱮ ᱢᱟ ᱵᱟᱦᱟ ᱥᱚᱨᱦᱟᱭ ᱟᱨᱦᱚᱸ ᱵᱤᱪᱟᱹᱨ ᱵᱟᱹᱭᱥᱤ ᱱᱚᱜᱼᱚ ᱱᱟ ᱠᱚᱜᱮ ᱵᱚᱱ ᱜᱟᱞᱢᱟᱨᱟᱣᱮᱫ ᱠᱟᱱᱟ᱾ ᱟᱨ ᱵᱟᱹᱫᱽ ᱵᱟᱹᱭᱦᱟᱹᱲᱮᱢ ᱪᱟᱞᱟᱣ ᱞᱮᱱᱠᱷᱟᱡ ᱢᱟ ᱠᱟᱹᱢᱤ ᱨᱮᱱᱟᱜ ᱮᱢ ᱜᱟᱞᱢᱟᱨᱟᱣᱟ᱾ ᱛᱚᱵᱮ ᱛᱤᱱ ᱡᱚᱠᱷᱚᱱ ᱮᱢ ᱜᱟᱞᱢᱟᱨᱟᱣᱟ ᱟᱢᱟᱜ ᱡᱟᱹᱛᱤ ᱥᱚᱢᱟᱡᱽ ᱞᱟᱹᱜᱤᱫ, ᱥᱮ ᱵᱟᱝ? ᱟᱫᱚ ᱚᱱᱟ ᱠᱷᱟᱹᱛᱤᱨ ᱜᱟᱞᱢᱟᱨᱟᱣ ᱨᱮᱱᱟᱜ ᱞᱮᱠ ᱢᱮᱱᱟᱜᱼᱟ᱾ ᱟᱫᱚ ᱦᱤᱡᱩᱜ ᱠᱟᱱ ᱡᱟᱦᱟᱸ ᱫᱤᱱ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱦᱚᱛᱮ ᱛᱮ ᱪᱟᱞᱟᱜ ᱠᱟᱱ ᱠᱟᱹᱢᱤᱦᱚᱨᱟ, ᱱᱤᱛᱚᱜ ᱡᱟᱦᱟᱸ ᱟᱵᱚᱣᱟᱜ ᱡᱚᱛᱚ ᱠᱷᱚᱱ ᱢᱟᱨᱟᱝ ᱩᱯᱨᱩᱢ, ᱡᱟᱦᱟᱸ ᱫᱚ ᱫᱷᱚᱨᱚᱢ, ᱡᱟᱦᱟᱸ ᱫᱚ ᱡᱟᱦᱟᱸᱴᱟᱜ ᱢᱤᱫᱴᱟᱝ ᱥᱚᱢᱟᱡᱽ ᱨᱮᱱᱟᱜ ᱩᱯᱨᱩᱢ ᱜᱮ ᱚᱱᱟ ᱫᱚ ᱫᱷᱚᱨᱚᱢ ᱞᱮᱠᱟᱛᱮ ᱵᱮᱱᱟᱣ ᱨᱟᱠᱟᱵᱚᱜᱼᱟ᱾ ᱡᱮᱢᱚᱱ ᱦᱤᱱᱫᱩ ᱠᱚ ᱢᱮᱱᱟᱜ ᱠᱚᱣᱟ, ᱩᱱᱠᱩᱣᱟᱜ ᱟᱠᱚᱣᱟᱜ ᱚᱱᱟ ᱦᱤᱱᱫᱩ ᱫᱷᱚᱨᱚᱢ ᱨᱮᱱᱟᱜ ᱡᱟᱦᱟᱸ ᱞᱮᱠᱟ ᱵᱚᱸᱜᱟᱼᱵᱩᱨᱩ ᱢᱮᱱᱟᱜᱼᱟ, ᱚᱱᱟ ᱵᱚᱸᱜᱟᱼᱵᱩᱨᱩ ᱛᱟᱞᱟ ᱛᱮᱜᱮ, ᱚᱱᱟ ᱫᱷᱚᱨᱚᱢ ᱛᱟᱞᱟ ᱛᱮᱜᱮ ᱟᱠᱚᱣᱟᱜ ᱥᱚᱢᱟᱡᱽ ᱨᱮᱱᱟᱜ ᱩᱯᱨᱩᱢ ᱵᱮᱱᱟᱣ ᱨᱟᱠᱟᱵ ᱠᱟᱱᱟ᱾ ᱚᱱᱠᱟᱜᱮ ᱢᱩᱥᱞᱤᱢ ᱠᱚᱣᱟᱜ ᱡᱟᱦᱟᱸ ᱫᱷᱚᱨᱚᱢ ᱢᱮᱱᱟᱜᱼᱟ, ᱩᱱᱠᱩ ᱢᱩᱥᱞᱤᱢ ᱠᱚᱦᱚᱸ ᱟᱠᱚᱣᱟᱜ ᱡᱟᱦᱟᱸ ᱫᱷᱚᱨᱚᱢ, ᱚᱱᱟ ᱫᱷᱚᱨᱚᱢ ᱛᱟᱞᱟ ᱛᱮᱜᱮ ᱟᱠᱚ ᱦᱚᱸ ᱟᱠᱚᱣᱟᱜ ᱥᱚᱢᱟᱡᱽ ᱨᱮᱱᱟᱜ ᱡᱟᱦᱟᱸ ᱠᱚᱜᱮ ᱱᱤᱭᱚᱢ ᱢᱮᱱᱟᱜᱼᱟ, ᱚᱱᱟ ᱠᱚ ᱚᱱᱟ ᱫᱷᱚᱨᱚᱢ ᱛᱟᱞᱟ ᱛᱮᱜᱮ ᱩᱯᱨᱩᱢᱚᱜ ᱠᱟᱱᱟ ᱟᱨ ᱩᱯᱨᱩᱢᱚᱜᱼᱟ᱾ ᱚᱱᱠᱟᱜᱮ ᱞᱟᱹᱴᱩ ᱩᱫᱟᱦᱚᱨᱚᱱ ᱡᱩᱫᱤ ᱟᱵᱚ ᱵᱚᱱ ᱧᱮᱞᱟ, ᱟᱵᱚᱣᱟᱜ ᱥᱟᱱᱛᱟᱲ ᱥᱚᱢᱟᱡᱽ ᱨᱮᱱ ᱦᱚᱲ ᱡᱟᱦᱟᱸ ᱛᱤᱱᱟᱹᱜ ᱠᱚ ᱢᱮᱱᱟᱜ ᱠᱚᱣᱟ, ᱱᱩᱠᱩ ᱦᱚᱲ ᱠᱤᱱᱛᱩ ᱡᱚᱠᱷᱚᱱ ᱠᱚ ᱤᱥᱟᱹᱭ ᱥᱮᱫ ᱠᱚ ᱪᱟᱞᱟᱜ ᱠᱟᱱᱟ, ᱤᱱ ᱡᱚᱠᱷᱚᱡ ᱩᱱᱠᱩ ᱚᱱᱟ ᱥᱚᱢᱟᱡᱽ ᱡᱚᱠᱷᱚᱱ ᱠᱚ, ᱢᱟᱱᱮ, ᱫᱷᱚᱨᱚᱢ ᱡᱚᱠᱷᱚᱱ ᱠᱚ ᱵᱚᱫᱚᱞ ᱮᱫᱟ, ᱫᱷᱚᱨᱚᱢ ᱵᱚᱫᱚᱞ ᱥᱟᱶᱛᱮ ᱩᱱᱠᱩᱣᱟᱜ ᱥᱚᱢᱟᱡᱽ ᱠᱤᱱᱛᱩ ᱵᱚᱫᱚᱞᱚᱜ ᱠᱟᱱᱟ, ᱚᱴᱳᱢᱮᱴᱤᱠ ᱵᱚᱫᱚᱞᱚᱜ ᱠᱟᱱᱟ᱾ ᱪᱮᱫ ᱞᱮᱠᱟ ᱵᱚᱫᱚᱞᱚᱜ ᱠᱟᱱᱟ? ᱩᱱᱠᱩ ᱡᱚᱠᱷᱚᱱ ᱠᱚ ᱤᱥᱟᱹᱭᱚᱜ ᱠᱟᱱᱟ, ᱤᱱ ᱡᱚᱠᱷᱚᱡ ᱫᱚ ᱩᱱᱠᱩ ᱫᱚ ᱟᱨ ᱵᱟᱦᱟ ᱥᱚᱨᱦᱟᱭ ᱠᱚᱫᱚ ᱵᱟᱠᱚ ᱢᱟᱱᱟᱣᱟ᱾ ᱩᱱ ᱡᱚᱠᱷᱚᱡ ᱫᱚ ᱩᱱᱠᱩ ᱫᱚ ᱜᱤᱨᱡᱟᱹ ᱨᱮ ᱡᱟᱦᱟᱸ ᱛᱮ ᱵᱚᱸᱜᱟ ᱵᱩᱨᱩ ᱴᱷᱟᱶ ᱢᱮᱱᱟᱜᱼᱟ ᱠᱷᱨᱤᱥᱴᱟᱱ ᱠᱚᱣᱟᱜ, ᱚᱱᱟ ᱜᱤᱨᱡᱟᱹ ᱠᱚ ᱪᱟᱞᱟᱜᱼᱟ, ᱚᱸᱰᱮ ᱠᱚ ᱵᱚᱸᱜᱟ ᱵᱩᱨᱩᱭᱟ᱾ ᱛᱟᱦᱚᱞᱮ ᱚᱸᱰᱮ ᱩᱱᱤ ᱵᱚᱸᱜᱟ ᱡᱟᱭᱜᱟᱭ ᱵᱚᱫᱚᱞ ᱠᱮᱫᱟ᱾ ᱥᱟᱞᱟᱜ ᱛᱮ ᱱᱚᱜᱼᱚᱭ ᱥᱚᱨᱦᱟᱭ ᱵᱟᱭ ᱢᱟᱱᱟᱣᱟ, ᱩᱱᱤ ᱫᱚᱭ ᱢᱟᱱᱟᱣᱟ ᱵᱚᱲᱚ ᱫᱤᱱ᱾ ᱟᱫᱚ ᱥᱚᱨᱦᱟᱭ ᱦᱚᱸᱭ ᱵᱚᱫᱚᱞ ᱠᱮᱫᱟ᱾ ᱟᱫᱚ ᱚᱱᱮ ᱚᱱᱠᱟ ᱜᱮ ᱫᱷᱚᱨᱚᱢ ᱥᱟᱞᱟᱜ ᱛᱮᱜᱮ ᱥᱚᱢᱟᱡᱽ ᱨᱮᱱᱟᱜ ᱩᱯᱨᱩᱢ ᱫᱚ ᱵᱮᱱᱟᱣ ᱨᱟᱠᱟᱵᱚᱜᱼᱟ᱾ ᱟᱫᱚ ᱚᱱᱠᱟ ᱜᱮ ᱟᱵᱚᱣᱟᱜ ᱡᱟᱦᱟᱸ ᱥᱚᱢᱟᱡᱽ ᱢᱮᱱᱟᱜ ᱛᱟᱵᱚᱱᱟ, ᱟᱵᱚᱣᱟᱜ ᱥᱚᱢᱟᱡᱽ ᱢᱟ ᱢᱮᱱᱟᱜᱼᱟ, ᱫᱷᱚᱨᱚᱢ ᱦᱚᱸ ᱢᱮᱱᱟᱜᱼᱟ, ᱠᱤᱱᱛᱩ ᱧᱩᱛᱩᱢ ᱥᱚᱨᱠᱟᱨ ᱴᱷᱮᱱ ᱵᱟᱹᱱᱩᱜᱼᱟ᱾ ᱟᱫᱚ ᱱᱚᱣᱟ ᱥᱚᱢᱟᱡᱽ, ᱟᱵᱚᱣᱟᱜ ᱫᱷᱚᱨᱚᱢ, ᱫᱷᱚᱨᱚᱢ ᱠᱚᱞᱚᱢ ᱠᱳᱰ ᱞᱮᱱᱠᱷᱟᱱ ᱟᱵᱚᱣᱟᱜ ᱥᱚᱢᱟᱡᱽ ᱛᱟᱦᱮᱱᱟ, ᱵᱟᱧᱪᱟᱜᱼᱟ᱾ ᱟᱫᱚ ᱚᱱᱟ ᱞᱟᱹᱜᱤᱫ ᱜᱮ ᱡᱟᱦᱟᱸ ᱞᱟᱲᱟᱣᱱᱟ ᱦᱩᱭᱩᱜ ᱠᱟᱱᱟ, ᱱᱚᱣᱟ ᱞᱟᱲᱟᱣᱱᱟ ᱱᱚᱜᱼᱚᱭ 30 ᱥᱮᱯᱴᱮᱢᱵᱚᱨ ᱦᱩᱭᱱᱟ, 20 ᱛᱟᱹᱨᱤᱠᱷ ᱦᱩᱭᱱᱟ, ᱡᱟᱦᱟᱸ ᱫᱚ ᱠᱳᱞᱠᱟᱛᱟ ᱨᱮ ᱦᱩᱭᱱᱟ, ᱩᱲᱤᱥᱥᱟ ᱨᱮ ᱦᱩᱭᱱᱟ, ᱥᱟᱞᱟᱜ ᱛᱮ ᱱᱚᱜᱼᱚᱭ ᱦᱚᱞᱟ ᱢᱟᱦᱫᱮᱨ ᱟᱵᱟᱨ 18 ᱚᱠᱴᱳᱵᱚᱨ ᱨᱟᱺᱪᱤ ᱨᱮ ᱦᱩᱭᱱᱟ᱾ ᱟᱫᱚ ᱱᱚᱝᱠᱟ ᱠᱟᱛᱮᱫ ᱫᱷᱚᱨᱚᱢ ᱠᱚᱞᱚᱢ ᱠᱳᱰ ᱞᱟᱹᱜᱤᱫ ᱠᱟᱡᱟᱠ ᱟᱱᱫᱳᱞᱚᱱ, ᱡᱚᱱᱚᱥᱚᱵᱷᱟ ᱦᱩᱭᱩᱜ ᱠᱟᱱᱟ, ᱢᱤᱪᱷᱤᱞ ᱦᱩᱭᱩᱜ ᱠᱟᱱᱟ, ᱡᱩᱞᱩᱥ ᱦᱩᱭᱩᱜ ᱠᱟᱱᱟ᱾ ᱟᱫᱚ ᱚᱱᱠᱟ ᱜᱮ ᱟᱨᱦᱚᱸ ᱦᱤᱡᱩᱜ ᱠᱟᱱ ᱫᱤᱱ ᱨᱮ ᱥᱟᱯᱲᱟᱣ ᱟᱠᱟᱱ ᱡᱟᱦᱟᱸ ᱫᱚ 4 ᱱᱚᱵᱷᱮᱢᱵᱚᱨ ᱟᱥᱟᱢ ᱨᱮᱱᱟᱜ ᱜᱳᱦᱟᱴᱤ ᱨᱮ, ᱟᱫᱚ ᱚᱸᱰᱮ ᱫᱚᱢᱮᱞ ᱫᱚᱢᱮᱞ ᱦᱚᱲ ᱵᱚᱱ ᱪᱟᱞᱟᱜᱼᱟ ᱟᱨ ᱟᱵᱚ ᱥᱚᱨᱠᱟᱨ ᱴᱷᱮᱱ ᱠᱷᱚᱱ ᱟᱵᱚᱣᱟᱜ ᱚᱱᱟ ᱦᱚᱠ ᱵᱚᱱ ᱠᱚᱭ ᱡᱚᱝᱚᱜᱼᱟ᱾ ᱟᱨ ᱡᱟᱦᱟᱱᱟᱜ ᱜᱮ ᱧᱟᱢᱚᱜ ᱞᱟᱹᱜᱤᱫ, ᱥᱚᱨᱠᱟᱨ ᱴᱷᱮᱱ ᱫᱟᱹᱵᱤ ᱞᱟᱹᱜᱤᱫ, ᱱᱚᱣᱟ ᱞᱟᱹᱜᱤᱫ ᱛᱮᱫᱚ ᱡᱚᱛᱚ ᱠᱷᱚᱱ ᱢᱟᱨᱟᱝ ᱫᱟᱲᱮ ᱠᱟᱱᱟ ᱦᱚᱲ ᱡᱩᱢᱤᱫ᱾ ᱟᱨ ᱚᱱᱟ ᱡᱩᱢᱤᱫ ᱛᱟᱞᱟ ᱨᱮᱜᱮ ᱢᱮᱱᱟᱜᱼᱟ ᱵᱷᱳᱴ ᱡᱩᱢᱤᱫ᱾ ᱟᱫᱚ ᱟᱵᱚ ᱡᱚᱛᱚ ᱠᱷᱚᱱ ᱢᱟᱨᱟᱝ ᱯᱟᱣᱟᱨ ᱡᱟᱦᱟᱸ ᱫᱚ ᱦᱚᱲ ᱡᱩᱢᱤᱫ, ᱚᱱᱟ ᱦᱚᱲ ᱡᱩᱢᱤᱫ ᱟᱵᱚ ᱵᱚᱱ, ᱥᱚᱨᱠᱟᱨ ᱡᱩᱫᱤ ᱧᱮᱞ ᱵᱚᱱᱟ ᱱᱩᱠᱩ ᱦᱚᱲ ᱠᱚ ᱡᱩᱢᱤᱫ ᱜᱮᱭᱟ, ᱢᱤᱫ ᱥᱟᱶ ᱛᱮᱠᱚ ᱟᱱᱫᱳᱞᱚᱱ ᱠᱟᱱᱟ, ᱛᱟᱦᱚᱞᱮ ᱠᱷᱟᱱ ᱜᱮ ᱥᱚᱨᱠᱟᱨ ᱚᱱᱟᱭ ᱮᱢᱚᱜᱼᱟ᱾ ᱡᱟᱦᱟᱸ ᱫᱚ ᱠᱩᱲᱢᱤ ᱢᱟᱦᱟᱛᱚ ᱠᱚ ᱡᱟᱦᱟᱸ ᱫᱚ ᱮᱥᱴᱤ ᱡᱩᱲᱟᱹ ᱧᱟᱢ ᱞᱟᱹᱜᱤᱫ ᱠᱚ ᱟᱱᱫᱳᱞᱚᱱ ᱞᱮᱫᱟ, ᱩᱱᱨᱮ ᱟᱹᱰᱤ ᱠᱟᱡᱟᱠ ᱦᱚᱲ ᱠᱚ ᱡᱟᱣᱨᱟ ᱞᱮᱱ ᱛᱟᱠᱚᱣᱟ᱾ ᱟᱨ ᱚᱱᱟ ᱠᱷᱟᱹᱛᱤᱨ ᱵᱮᱝᱜᱚᱞ ᱥᱚᱨᱠᱟᱨᱮᱢ ᱢᱮᱱ, ᱡᱷᱟᱲᱠᱷᱚᱸᱰ ᱥᱚᱨᱠᱟᱨᱮᱢ ᱢᱮᱱ ᱟᱨ ᱩᱲᱤᱥᱥᱟ ᱥᱚᱨᱠᱟᱨᱮᱢ ᱢᱮᱱ, ᱱᱩᱠᱩ ᱩᱱᱠᱩᱣᱟᱜ ᱡᱩᱢᱤᱫ ᱧᱮᱞᱛᱮ ᱚᱱᱩᱥᱚᱝᱥᱟ ᱠᱮᱫᱟ ᱠᱚ ᱡᱮ ᱱᱩᱠᱩ ᱮᱥᱴᱤ ᱡᱩᱲᱟᱹ ᱮᱢᱟᱣᱟᱠᱚ ᱦᱩᱭᱩᱜᱼᱟ᱾ ᱟᱫᱚ ᱱᱚᱜᱼᱚᱝᱠᱟ ᱡᱮ ᱩᱱᱠᱩ ᱵᱟᱠᱚ ᱚᱱᱩᱥᱚᱝᱥᱟ ᱞᱮᱠᱷᱟᱡ ᱠᱚ ᱜᱩᱱᱟᱹᱱᱚᱜ ᱠᱟᱱᱟ, ᱚᱠᱚᱭ ᱵᱟᱲᱟᱭ ᱵᱷᱳᱴ ᱟᱵᱚ ᱠᱚ ᱮᱢᱟ ᱵᱚᱱᱟ ᱥᱮ ᱵᱟᱠᱚ ᱮᱢᱟ ᱵᱚᱱᱟ᱾ ᱟᱫᱚ ᱱᱚᱜᱼᱚᱝᱠᱟᱱᱟᱜ ᱵᱚᱛᱚᱨ ᱠᱟᱛᱮᱫ ᱟᱠᱚᱣᱟᱜ ᱵᱷᱳᱴ ᱵᱟᱧᱪᱟᱣ ᱞᱟᱹᱜᱤᱫ ᱱᱚᱝᱠᱟ ᱩᱱᱠᱩ ᱠᱚ ᱠᱟᱹᱢᱤ ᱞᱮᱫᱟ᱾ ᱟᱫᱚ ᱚᱱᱠᱟᱜᱮ ᱟᱵᱚᱣᱟᱜ ᱫᱷᱚᱨᱚᱢ ᱵᱟᱧᱪᱟᱣ ᱞᱟᱹᱜᱤᱫ ᱟᱵᱚ ᱦᱚᱸ ᱡᱩᱢᱤᱫᱚᱜ ᱞᱟᱹᱠᱛᱤ ᱠᱟᱱᱟ᱾ ᱟᱨ ᱚᱱᱟ ᱡᱟᱦᱟᱸ ᱡᱩᱞᱩᱥ ᱦᱩᱭᱩᱜ ᱞᱟᱹᱜᱤᱫ, ᱡᱚᱱᱚᱥᱚᱵᱷᱟ ᱦᱩᱭᱩᱜ ᱞᱟᱹᱜᱤᱫ, ᱚᱱᱟᱨᱮ ᱜᱚᱲᱚᱜ ᱞᱟᱹᱠᱛᱤ ᱠᱟᱱᱟ᱾ ᱴᱷᱤᱠ ᱜᱮᱭᱟ, ᱚᱱᱟ ᱥᱟᱶᱛᱮ ᱟᱨ ᱢᱤᱫᱴᱟᱝ ᱜᱟᱞᱢᱟᱨᱟᱣ ᱠᱟᱹᱴᱤᱡ ᱢᱟᱪᱷᱟ ᱛᱤᱧ ᱞᱟᱹᱭᱟ ᱡᱮ ᱟᱵᱚᱨᱮᱱ ᱵᱚᱸᱜᱟ ᱵᱩᱨᱩ ᱢᱟ ᱢᱮᱱᱟᱜ ᱠᱚᱜᱮᱭᱟ, ᱦᱟᱲᱟᱢ ᱦᱚᱲ ᱠᱚᱠᱚ ᱞᱟᱹᱭᱟ, ᱯᱩᱨᱩᱫᱷᱩᱞ ᱦᱟᱲᱟᱢ ᱠᱚᱦᱚᱸ ᱠᱚ ᱞᱟᱹᱭᱟ, ᱟᱵᱚᱨᱮᱱ ᱵᱚᱸᱜᱟ ᱵᱩᱨᱩ ᱢᱮᱱᱟᱜ ᱠᱚᱣᱟ᱾ ᱢᱮᱱᱠᱷᱟᱱ ᱟᱹᱰᱤ ᱟᱭᱢᱟ ᱟᱹᱛᱩ ᱨᱮ ᱧᱮᱞᱚᱜᱼᱟ ᱡᱮ ᱟᱵᱚᱨᱮᱱ ᱵᱚᱸᱜᱟ ᱵᱩᱨᱩ ᱵᱟᱫ ᱠᱟᱛᱮᱫ ᱢᱟᱹᱡᱷᱤ ᱛᱷᱟᱱ ᱟᱲᱮ ᱨᱮᱢ ᱧᱮᱞᱟ ᱥᱤᱵ ᱵᱚᱦᱚᱜ, ᱠᱟᱹᱞᱤ ᱢᱚᱱᱫᱤᱨ, ᱫᱮᱵᱤ ᱢᱚᱱᱫᱤᱨ, ᱡᱟᱦᱟᱸ ᱫᱚ ᱧᱮᱞᱚᱜᱼᱟ ᱟᱵᱚ ᱥᱮᱱᱟᱜ ᱡᱟᱦᱟᱸ ᱡᱚᱭᱦᱟᱴ ᱚᱧᱪᱚᱞ ᱨᱮᱱᱟᱜ ᱪᱟᱠᱞᱟ ᱨᱮᱱᱟᱜ ᱜᱮ, ᱚᱸᱰᱮ ᱢᱟᱹᱡᱷᱤ ᱛᱷᱟᱱ ᱥᱩᱨ ᱨᱮ ᱢᱮᱱᱟᱜᱼᱟ ᱫᱮᱵᱤ ᱢᱚᱱᱫᱤᱨ᱾ ᱟᱨᱦᱚᱸ ᱱᱚᱣᱟ ᱡᱟᱦᱟᱸ ᱟᱵᱚ ᱥᱩᱨ ᱨᱮᱱᱟᱜ ᱠᱮᱥᱨᱟ ᱰᱤᱜᱷᱤ, ᱚᱸᱰᱮ ᱢᱮᱱᱟᱜᱼᱟ ᱢᱟᱹᱡᱷᱤ ᱛᱷᱟᱱ ᱥᱩᱨ ᱨᱮ ᱥᱤᱵ ᱢᱚᱱᱫᱤᱨ᱾ ᱟᱫᱚ ᱱᱚᱝᱠᱟ ᱢᱮᱱᱟᱜᱼᱟ᱾ ᱟᱫᱚ ᱟᱵᱚᱨᱮᱱ ᱡᱟᱦᱟᱸ ᱵᱚᱸᱜᱟ ᱵᱩᱨᱩ ᱢᱮᱱᱟᱜ ᱠᱚᱣᱟ ᱥᱟᱱᱛᱟᱲ ᱠᱚᱨᱮᱱ, ᱟᱵᱚᱨᱮᱱ ᱵᱚᱸᱜᱟ ᱵᱩᱨᱩᱣᱟᱜ ᱧᱩᱛᱩᱢ ᱟᱵᱚ ᱵᱟᱵᱚᱱ ᱵᱟᱰᱟᱭᱟ, ᱚᱱᱟ ᱠᱷᱟᱹᱛᱤᱨ ᱯᱟᱥᱮᱡ ᱱᱚᱝᱠᱟ ᱦᱩᱭᱩᱜ ᱠᱟᱱᱟ᱾ ᱟᱫᱚ ᱦᱩᱰᱤᱧ ᱢᱟᱪᱷᱟᱛᱮ ᱛᱮᱦᱮᱧ ᱩᱱᱠᱩ ᱵᱚᱸᱜᱟ ᱵᱩᱨᱩᱣᱟᱜ ᱧᱩᱛᱩᱢ ᱜᱤᱧ ᱞᱟᱹᱭᱟ᱾ ᱛᱚ ᱟᱵᱚᱣᱟᱜ ᱥᱟᱱᱛᱟᱲ ᱥᱚᱢᱟᱡᱽ ᱨᱮ ᱵᱚᱸᱜᱟ ᱵᱩᱨᱩ ᱫᱚ ᱟᱭᱢᱟ ᱜᱮ ᱢᱮᱱᱟᱜ ᱠᱚᱣᱟ, ᱛᱚᱵᱮ ᱟᱵᱚ ᱵᱟᱵᱚᱱ ᱢᱟᱱᱟᱣ ᱵᱟᱛᱟᱣᱮᱫ ᱠᱚᱣᱟ᱾ ᱚᱱᱟ ᱠᱷᱟᱹᱛᱤᱨ ᱟᱵᱚ ᱵᱚᱱ ᱢᱮᱱᱫᱟ ᱵᱚᱸᱜᱟ ᱵᱩᱨᱩ ᱫᱚ ᱥᱟᱱᱛᱟᱲ ᱥᱚᱢᱟᱡᱽ ᱨᱮᱫᱚ ᱵᱟᱹᱱᱩᱜ ᱠᱚᱣᱟ᱾ ᱟᱫᱚ ᱱᱚᱝᱠᱟ ᱠᱟᱛᱮ ᱛᱮᱦᱮᱧ ᱩᱱᱠᱩ ᱵᱚᱸᱜᱟ ᱵᱩᱨᱩ ᱜᱤᱧ ᱞᱟᱹᱭ ᱠᱚᱣᱟ᱾ ᱥᱟᱱᱛᱟᱲ ᱦᱚᱲ ᱠᱚ ᱪᱤᱞᱤ ᱪᱤᱞᱤ ᱵᱚᱸᱜᱟ ᱵᱩᱨᱩ ᱠᱚᱠᱚ ᱢᱟᱱᱟᱣ ᱵᱟᱛᱟᱣ ᱠᱚᱣᱟ ᱟᱨ ᱩᱱᱠᱩ ᱵᱚᱸᱜᱟ ᱠᱚᱫᱚ ᱪᱤᱞᱤ ᱪᱤᱞᱤ ᱫᱟᱲᱮ ᱥᱮ ᱪᱮᱫ ᱠᱚᱛᱮ ᱠᱚ ᱵᱚᱫᱷᱟᱣ ᱠᱚᱣᱟ, ᱢᱟᱱᱮ ᱪᱤᱞᱤ ᱠᱚ ᱵᱚᱸᱜᱟ ᱠᱚ ᱢᱟᱱᱟᱣ ᱠᱚᱣᱟ ᱟᱨ ᱩᱱᱠᱩ ᱵᱚᱸᱜᱟ ᱢᱟᱱᱟᱣ ᱵᱟᱛᱟᱣ ᱞᱟᱹᱜᱤᱫ ᱪᱤᱞᱤ ᱠᱚ ᱫᱟᱲᱮ ᱞᱟᱜᱟᱜᱼᱟ᱾ ᱡᱮᱢᱚᱱ ᱵᱚᱸᱜᱟ ᱵᱩᱨᱩ ᱞᱮᱠᱟᱛᱮ ᱪᱟᱸᱫᱳ ᱵᱚᱸᱜᱟ, ᱥᱤᱧ ᱵᱚᱸᱜᱟ, ᱢᱟᱨᱟᱝ ᱵᱩᱨᱩ, ᱫᱷᱚᱨᱚᱢ ᱜᱚᱨᱟᱢ, ᱤᱱᱟᱹ ᱛᱟᱭᱚᱢ ᱡᱟᱦᱮᱨ ᱮᱨᱟ, ᱢᱚᱬᱮ ᱠᱚ ᱛᱩᱨᱩᱭ ᱠᱚ, ᱥᱤᱢᱟᱹ ᱵᱚᱸᱜᱟ, ᱟᱵᱜᱮ ᱵᱚᱸᱜᱟ, ᱠᱟᱨᱟᱢ ᱵᱚᱸᱜᱟ, ᱡᱚᱢᱥᱤᱢ ᱵᱚᱸᱜᱟ, ᱯᱟᱛᱟ ᱵᱚᱸᱜᱟ, ᱡᱩᱜᱽᱱᱤ ᱵᱚᱸᱜᱟ, ᱟᱨᱦᱚᱸ ᱰᱟᱹᱱ ᱵᱚᱸᱜᱟ, ᱜᱚᱸᱥᱟᱭ ᱮᱨᱟ, ᱵᱚᱸᱜᱟ ᱛᱟᱞᱟ ᱟᱠᱟᱱ ᱯᱩᱨᱩᱫᱷᱩᱞ ᱠᱚ, ᱡᱟᱦᱟᱸ ᱫᱚ ᱦᱟᱯᱲᱟᱢ ᱵᱚᱸᱜᱟ, ᱠᱤᱥᱟᱹᱬ ᱵᱚᱸᱜᱟ, ᱢᱟᱹᱡᱷᱤ ᱵᱚᱸᱜᱟ, ᱥᱮᱸᱫᱽᱨᱟ ᱵᱚᱸᱜᱟ, ᱦᱩᱨᱩᱫ ᱠᱩᱱᱴᱩᱫ ᱵᱚᱸᱜᱟ, ᱛᱤᱠᱤᱱ ᱥᱤᱧ ᱞᱟᱣᱮᱨ ᱥᱤᱧ ᱵᱚᱸᱜᱟ᱾ ᱟᱫᱚ ᱱᱩᱠᱩ ᱠᱚ ᱠᱟᱱᱟ ᱠᱚ ᱵᱚᱸᱜᱟ᱾ ᱟᱫᱚ ᱱᱚᱣᱟ ᱛᱟᱞᱟᱨᱮ ᱡᱟᱦᱟᱸ ᱠᱚ ᱵᱚᱸᱜᱟ ᱧᱩᱛᱩᱢᱤᱧ ᱞᱟᱹᱭ ᱠᱮᱫᱟ, ᱱᱚᱰᱮ ᱠᱤᱱᱛᱩ ᱢᱚᱡᱽ ᱵᱚᱸᱜᱟ ᱦᱚᱸ ᱢᱮᱱᱟᱜ ᱠᱚᱣᱟ, ᱵᱟᱹᱲᱤᱡ ᱵᱚᱸᱜᱟ ᱦᱚᱸ ᱢᱮᱱᱟᱜ ᱠᱚᱣᱟ᱾ ᱟᱫᱚ ᱦᱚᱲ ᱫᱚ ᱵᱟᱠᱚ ᱥᱚᱢᱟᱱᱟ, ᱡᱚᱛᱚ ᱦᱚᱲ ᱡᱮ ᱢᱚᱡᱽ ᱮ ᱜᱩᱱᱟᱹᱱᱚᱜᱼᱟ ᱱᱚᱝᱠᱟ ᱫᱚ ᱵᱟᱝ᱾ ᱚᱠᱚᱭ ᱫᱚ ᱵᱟᱹᱲᱤᱡ ᱞᱟᱹᱜᱤᱫ ᱵᱟᱹᱲᱤᱡ ᱵᱚᱸᱜᱟ ᱦᱚᱸᱠᱚ ᱵᱚᱸᱜᱟ ᱟᱠᱚᱣᱟ᱾ ᱟᱫᱚ ᱡᱚᱛᱚ ᱵᱚᱸᱜᱟᱣᱟᱜ ᱧᱩᱛᱩᱢ ᱜᱮ ᱢᱮᱱᱟᱜᱼᱟ, ᱟᱨ ᱵᱟᱠᱷᱟᱡ ᱱᱚᱰᱮ ᱡᱮᱢᱚᱱᱤᱧ ᱞᱟᱹᱭ ᱠᱮᱫᱟ ᱰᱟᱹᱱ ᱵᱚᱸᱜᱟ, ᱩᱱᱠᱩ ᱫᱚᱠᱚ ᱵᱟᱹᱲᱤᱡ ᱧᱚᱜ ᱜᱮᱭᱟ᱾ ᱟᱫᱚ ᱴᱷᱤᱠ ᱜᱮᱭᱟ, ᱢᱤᱫᱴᱟᱝ ᱵᱟᱨᱭᱟᱧ ᱞᱟᱹᱭᱟ ᱡᱮ ᱯᱟᱹᱦᱤᱞ ᱨᱮ ᱡᱟᱦᱟᱸᱭ ᱪᱟᱸᱫᱳ ᱵᱚᱸᱜᱟ ᱢᱤᱫ ᱢᱚᱱᱛᱮ ᱧᱩᱛᱩᱢ ᱠᱟᱛᱮ ᱜᱚᱰᱟᱭ ᱠᱷᱟᱱ ᱜᱮ ᱟᱨ ᱵᱟᱝ ᱥᱩᱱᱩᱢ ᱥᱤᱸᱫᱩᱨ ᱴᱤᱰᱟᱹᱜ ᱟᱭ ᱠᱷᱟᱱ ᱜᱮ ᱵᱚᱫᱷᱟᱣ ᱟᱭ, ᱤᱱᱟᱹ ᱠᱷᱟᱱ ᱜᱮ ᱩᱱᱤ ᱫᱚᱭ ᱠᱩᱥᱤᱜᱼᱟ᱾ ᱟᱫᱚ ᱱᱩᱭ ᱪᱟᱸᱫᱳ ᱵᱚᱸᱜᱟ ᱡᱟᱦᱟᱸᱭ ᱢᱮᱱᱟᱭᱟ, ᱱᱩᱭ ᱪᱟᱸᱫᱳ ᱵᱚᱸᱜᱟ ᱫᱚ ᱡᱟᱦᱟᱱᱟᱜ ᱫᱟᱲᱮ ᱠᱚᱫᱚ ᱵᱟᱝ ᱞᱟᱜᱟᱜᱼᱟ᱾ ᱱᱩᱭ ᱫᱚ ᱢᱤᱫ ᱢᱚᱱᱛᱮ ᱰᱚᱵᱚᱜ ᱡᱚᱦᱟᱨᱟᱭ ᱠᱷᱟᱡ ᱜᱮ ᱟᱨ ᱥᱩᱱᱩᱢ ᱥᱤᱸᱫᱩᱨᱟᱭ ᱠᱷᱟᱡ ᱜᱮ ᱱᱩᱭ ᱫᱚᱭ ᱢᱟᱱᱟᱣᱟ᱾ ᱚᱱᱠᱟᱜᱮ ᱡᱟᱦᱟᱸᱭ ᱥᱤᱧ ᱵᱚᱸᱜᱟ, ᱱᱩᱭ ᱦᱚᱸ ᱩᱱᱤ ᱪᱟᱸᱫᱚ ᱵᱚᱸᱜᱟ ᱞᱮᱠᱟᱜᱮ ᱢᱤᱫ ᱢᱚᱱᱛᱮ ᱜᱟᱹᱦᱤᱨ ᱚᱱᱛᱚᱨ ᱡᱤᱣᱤ ᱛᱟᱞᱟᱛᱮ ᱩᱭᱦᱟᱹᱨ ᱠᱟᱛᱮ ᱧᱩᱢ ᱞᱮᱠᱷᱟᱱ ᱜᱮ ᱟᱹᱰᱤ ᱠᱩᱥᱤᱜᱼᱟ ᱟᱨ ᱥᱩᱱᱩᱢ ᱥᱤᱸᱫᱩᱨ ᱴᱤᱰᱟᱹᱜ ᱠᱟᱛᱮ ᱦᱚᱸ ᱱᱩᱭ ᱫᱚ ᱵᱚᱫᱷᱟᱣ ᱫᱚᱭ ᱜᱟᱱᱚᱜ ᱜᱮᱭᱟ᱾ ᱥᱤᱧ ᱵᱚᱸᱜᱟ ᱜᱮ ᱫᱷᱚᱨᱚᱢ ᱞᱮᱠᱟ ᱛᱮᱠᱚ ᱢᱟᱱᱟᱣᱮ ᱠᱟᱱᱟ᱾ ᱩᱱ ᱚᱠᱛᱚ ᱫᱚ ᱱᱩᱭ ᱫᱚ ᱟᱨᱟᱜ ᱥᱟᱺᱰᱤ ᱟᱨ ᱵᱟᱝᱠᱷᱟᱱ ᱜᱚᱞᱟ ᱵᱚᱫᱟ ᱮᱢ ᱠᱟᱛᱮ ᱠᱩᱥᱤ ᱦᱚᱪᱚᱭᱮ ᱦᱩᱭᱩᱜᱼᱟ᱾ ᱟᱫᱚ ᱱᱩᱭ ᱡᱟᱦᱟᱸᱭ ᱥᱤᱧ ᱵᱚᱸᱜᱟ, ᱡᱟᱦᱟᱸ ᱫᱚ ᱫᱷᱚᱨᱚᱢ ᱢᱮᱱᱛᱮᱢ ᱢᱟᱱᱟᱣᱮ ᱠᱷᱟᱡ ᱫᱚ ᱤᱧ ᱡᱚᱠᱷᱚᱡ ᱫᱚ ᱟᱨᱟᱜ ᱥᱤᱢ ᱥᱟᱺᱰᱤ ᱞᱟᱜᱟᱜᱼᱟ, ᱟᱨ ᱵᱟᱠᱷᱟᱡ ᱵᱚᱫᱟ ᱞᱟᱜᱟᱜᱼᱟ᱾ ᱟᱨ ᱥᱤᱧ ᱵᱚᱸᱜᱟ ᱧᱩᱛᱩᱢ ᱛᱮᱢ ᱢᱟᱱᱟᱣᱮ ᱠᱷᱟᱡ ᱫᱚ ᱜᱚᱰ ᱡᱚᱦᱟᱨ ᱟᱨ ᱥᱩᱱᱩᱢ ᱥᱤᱸᱫᱩᱨ ᱛᱮᱜᱮ ᱦᱩᱭᱩᱜᱼᱟ᱾ ᱟᱫᱚ ᱱᱚᱝᱠᱟ ᱠᱟᱛᱮ ᱟᱭᱢᱟ ᱵᱚᱸᱜᱟ ᱵᱩᱨᱩᱣᱟᱜ ᱧᱩᱛᱩᱢ ᱢᱮᱱᱟᱜᱼᱟ, ᱟᱫᱚ ᱡᱟᱹᱥᱛᱤ ᱵᱟᱹᱧ ᱞᱟᱹᱭᱟ᱾ ᱦᱮᱸ, ᱛᱟᱭᱚᱢᱟᱜ ᱟᱨᱦᱚᱸ ᱦᱤᱡᱩᱜ ᱠᱟᱱ ᱫᱤᱱ ᱨᱮᱵᱚᱱ ᱜᱟᱞᱢᱟᱨᱟᱣᱟ ᱦᱟᱸᱜ᱾ ᱟᱫᱚ ᱱᱚᱜᱼᱚᱝᱠᱟ ᱵᱚᱸᱜᱟ ᱵᱩᱨᱩ ᱟᱭᱢᱟ ᱢᱮᱱᱟᱜ ᱠᱚ ᱛᱟᱵᱚᱱᱟ, ᱠᱤᱱᱛᱩ ᱟᱵᱚᱨᱮᱱ ᱦᱚᱲ ᱟᱵᱚᱨᱮᱱ ᱵᱚᱸᱜᱟ ᱵᱩᱨᱩ ᱧᱩᱛᱩᱢ ᱠᱤᱱᱛᱩ ᱵᱟᱠᱚ ᱵᱟᱲᱟᱭᱟ᱾ ᱡᱟᱦᱟᱸᱭ ᱜᱮ ᱠᱩᱞᱤ ᱢᱮ ᱦᱟᱸᱜ, ᱪᱤᱞᱤ ᱵᱚᱸᱜᱟ ᱢᱮᱱᱟᱜ ᱠᱚ ᱛᱟᱯᱮᱭᱟ? ᱦᱟᱯᱲᱟᱢ ᱵᱚᱸᱜᱟᱣᱟᱜ ᱧᱩᱛᱩᱢ ᱦᱚᱸ ᱵᱟᱭ ᱵᱟᱲᱟᱭᱟ ᱥᱮ ᱟᱡ ᱚᱲᱟᱜ ᱨᱮᱱ᱾ ᱥᱟᱞᱟᱜ ᱛᱮ ᱡᱟᱦᱮᱨ ᱨᱮ ᱪᱤᱞᱤ ᱠᱚ ᱵᱚᱸᱜᱟ ᱵᱩᱨᱩ ᱠᱚ ᱢᱟᱱᱟᱣᱮᱫ ᱠᱚᱣᱟ, ᱚᱱᱟ ᱦᱚᱸ ᱯᱟᱥᱮᱡ ᱵᱟᱭ ᱵᱟᱲᱟᱭᱟ᱾ ᱡᱟᱦᱮᱨ ᱮᱨᱟ, ᱢᱟᱨᱟᱝ ᱵᱩᱨᱩ, ᱪᱟᱵᱟᱭᱮᱱᱟᱭ᱾ ᱟᱨ ᱢᱟᱺᱡᱷᱤ ᱛᱷᱟᱱ ᱨᱮᱢᱟ ᱞᱮᱠᱷᱟ ᱦᱚᱲᱟᱜ ᱧᱩᱛᱩᱢ ᱢᱮᱱᱟᱜ ᱛᱮ ᱚᱱᱟ ᱛᱮᱠᱚ ᱵᱟᱲᱟᱭᱟ᱾ ᱟᱫᱚ ᱚᱱᱠᱟ ᱠᱟᱛᱮᱫ ᱵᱟᱠᱚ ᱵᱟᱲᱟᱭᱟ᱾ ᱟᱨ ᱟᱵᱚᱨᱮᱱ ᱵᱚᱸᱜᱟ ᱵᱩᱨᱩ ᱵᱟᱝ ᱵᱟᱰᱟᱭ ᱠᱷᱟᱹᱛᱤᱨ ᱛᱮ ᱚᱱᱮ ᱮᱴᱟᱜ ᱨᱮᱱ, ᱮᱴᱟᱜ ᱫᱷᱚᱨᱚᱢ ᱨᱮᱱ ᱵᱚᱸᱜᱟ ᱵᱩᱨᱩ ᱠᱚ ᱢᱟᱱᱟᱣᱮᱫ ᱠᱚᱣᱟ ᱢᱤᱫ ᱠᱟᱛᱷᱟ ᱨᱮ᱾ ᱟᱫᱚ ᱴᱷᱤᱠ ᱜᱮᱭᱟ, ᱱᱩᱱᱟᱹᱜ ᱜᱟᱱ ᱜᱤᱧ ᱜᱟᱞᱢᱟᱨᱟᱣᱟ᱾ ᱱᱚᱣᱟ ᱜᱟᱞᱢᱟᱨᱟᱣ ᱠᱟᱛᱮᱫ ᱢᱩᱪᱟᱹᱫ ᱮᱫ ᱠᱟᱹᱱᱟᱹᱧ᱾ ᱢᱟ ᱥᱟᱱᱟᱢ ᱠᱚ ᱡᱚᱦᱟᱨ᱾ ᱱᱟᱭᱠᱮ ᱫᱟᱜ ᱫᱩᱞ ᱛᱟᱵᱚᱱ ᱢᱮ ᱢᱟ᱾